ᱥᱟᱱᱟᱢ ᱠᱚ ᱥᱟᱹᱜᱩᱱ ᱥᱮᱛᱟᱜ ᱡᱚᱦᱟᱨ ᱟᱨ ᱥᱟᱹᱜᱩᱱ ᱫᱟᱨᱟᱢ ᱢᱮᱱᱟᱜᱼᱟ ᱛᱮᱦᱮᱧᱟᱜ ᱱᱚᱣᱟ ᱱᱟᱣᱟ ᱵᱞᱚᱜ ᱵᱷᱤᱰᱤᱭᱳ ᱛᱮ᱾ ᱟᱨ ᱪᱮᱫ ᱞᱮᱠᱟ ᱢᱮᱱᱟᱜ ᱯᱮ ᱛᱟᱵᱚᱱᱟ? ᱟᱥᱟᱭᱮᱫ ᱞᱤᱧ ᱟᱯᱮ ᱥᱟᱱᱟᱢ ᱠᱚ ᱱᱟᱯᱟᱭ ᱨᱮᱜᱮ ᱢᱮᱱᱟᱜ ᱯᱮᱭᱟ᱾ ᱚᱱᱟ ᱥᱟᱶᱛᱮ ᱟᱯᱮᱭᱟᱜ ᱫᱟᱭᱟ ᱫᱩᱞᱟᱹᱲ ᱛᱮ ᱟᱹᱞᱤᱧ ᱦᱚᱸ ᱱᱟᱯᱟᱭ ᱨᱮᱜᱮ ᱢᱮᱱᱟᱜ ᱞᱤᱧᱟ᱾ ᱱᱚᱝᱠᱟ ᱜᱮ ᱱᱟᱯᱟᱭ ᱨᱮᱜᱮ ᱵᱚᱱ ᱛᱟᱦᱮᱱ ᱢᱟ ᱡᱚᱛᱚ ᱦᱚᱲ ᱜᱮ᱾ ᱱᱚᱣᱟ ᱫᱷᱩᱲᱤ ᱫᱷᱟᱹᱨᱛᱤ ᱪᱮᱛᱟᱱ ᱨᱮ, ᱞᱤᱞ ᱥᱮᱨᱢᱟ ᱞᱟᱛᱟᱨ ᱨᱮ ᱥᱟᱱᱟᱢ ᱠᱚ ᱱᱟᱯᱟᱭ ᱨᱮᱜᱮ ᱵᱚᱱ ᱛᱟᱦᱮᱱ ᱢᱟ᱾ ᱪᱮᱫ ᱞᱮᱠᱟ ᱵᱩᱡᱷᱟᱹᱣ ᱮᱱᱟ ᱱᱚᱣᱟ ᱵᱟᱠᱷᱮᱬ ᱞᱮᱠᱟ? ᱵᱟᱠᱷᱮᱬ ᱛᱮ ᱵᱞᱚᱜ ᱮᱢ ᱵᱮᱱᱟᱣ ᱮᱫᱟ᱾ ᱥᱟᱨᱮ ᱪᱷᱩᱴᱟᱹᱣ ᱟᱠᱟᱱ᱾ ᱦᱟᱺᱰᱤ ᱵᱚᱸᱜᱟ ᱞᱮᱠᱟ ᱵᱩᱡᱷᱟᱹᱣ, ᱦᱟᱺᱰᱤ ᱵᱚᱸᱜᱟ ᱞᱮᱠᱟ ᱵᱩᱡᱷᱟᱹᱣ ᱮᱱᱟ᱾ ᱦᱟᱺᱰᱤ ᱵᱚᱸᱜᱟ ᱡᱚᱦᱚᱜ ᱠᱚ ᱱᱚᱝᱠᱟ ᱜᱮᱢ ᱵᱟᱠᱷᱮᱬᱟ᱾ ᱱᱚᱜᱼᱚ ᱱᱚᱝᱠᱟ ᱛᱟᱵᱚᱱ ᱟᱲᱟᱜ ᱥᱟᱞᱟ ᱪᱟᱹᱞᱩ ᱟᱠᱟᱱᱟ᱾ ᱥᱟᱹᱜᱩᱱ ᱥᱮᱛᱟᱜ᱾ ᱟᱨ ᱥᱮᱛᱟᱜ ᱨᱮ ᱱᱟᱦᱟᱜ ᱛᱟᱵᱚᱱ ᱱᱚᱜᱼᱚᱭ ᱟᱲᱟᱜ, ᱱᱚᱣᱟ ᱫᱚ ᱦᱚᱞᱟ ᱨᱮᱵᱚᱱ ᱟᱹᱜᱩ ᱞᱮᱫ ᱛᱟᱦᱮᱱᱚᱜ᱾ ᱟᱫᱚ ᱛᱮᱦᱮᱧ ᱥᱮᱛᱟᱜ ᱵᱚᱱ ᱩᱛᱩᱭᱮᱫᱼᱟ᱾ ᱟᱨ ᱱᱚᱣᱟ ᱜᱮ ᱱᱟᱦᱟᱜ ᱤᱧ ᱥᱟᱞᱟᱭᱮᱫᱼᱟ᱾ ᱟᱹᱰᱤ ᱥᱚᱠᱛᱚ ᱠᱚ ᱛᱚᱞ ᱟᱠᱟᱜᱼᱟ ᱱᱚᱜᱼᱚᱭ᱾ ᱱᱚᱣᱟ ᱪᱮᱫ ᱵᱟᱵᱮᱨ ᱟᱛᱮ ᱱᱟᱦᱟᱜ? ᱵᱟᱵᱮᱨ, ᱱᱚᱣᱟ ᱡᱟᱹᱲᱤ ᱵᱟᱵᱮᱨ ᱛᱮ᱾ ᱡᱟᱹᱲᱤ ᱵᱟᱵᱮᱨ ᱛᱮ᱾ ᱟᱵᱚ ᱥᱮᱱ ᱞᱮᱠᱟ ᱵᱩᱥᱩᱵ ᱠᱚᱛᱮ ᱫᱚ ᱵᱟᱠᱚ ᱛᱚᱞᱟ᱾ ᱡᱟᱹᱲᱤ ᱵᱟᱵᱮᱨ ᱵᱟᱠᱷᱟᱱ ᱠᱚ ᱨᱚᱵᱚᱲ᱾ ᱟᱫᱚ ᱱᱟᱦᱟᱜ ᱛᱮᱦᱮᱧ ᱫᱚ ᱟᱲᱟᱜ ᱩᱛᱩ ᱟᱨᱮ, ᱦᱩᱭᱩᱜ ᱦᱟᱸᱰᱮ ᱠᱟᱱᱟ᱾ ᱜᱮᱫ ᱩᱛᱟᱹᱨ ᱮᱱᱟ ᱢᱟ, ᱩᱱᱟᱹᱜ ᱠᱮᱴᱮᱡ᱾ ᱱᱚᱜᱼᱚᱭ᱾ ᱡᱟᱹᱲᱤ ᱵᱟᱵᱮᱨ ᱠᱟᱱᱟ, ᱱᱚᱣᱟ ᱫᱚ ᱠᱮᱴᱮᱡ ᱵᱟᱠᱷᱟᱱ ᱫᱚ᱾ ᱯᱩᱨᱟᱹ ᱜᱮᱫ ᱩᱛᱟᱹᱨ ᱮᱱ ᱫᱚ᱾ ᱟᱨ ᱛᱮᱦᱮᱧ ᱫᱚ ᱱᱟᱦᱟᱜ ᱟᱲᱟᱜ ᱩᱛᱩ ᱦᱩᱭᱩᱜ ᱠᱟᱱᱟ᱾ ᱟᱲᱟᱜ ᱛᱟᱵᱚᱱ ᱤᱧ ᱩᱛᱩᱭ ᱞᱟᱹᱜᱤᱫ ᱠᱟᱱᱟ᱾ ᱦᱳᱭ᱾ ᱟᱨ ᱢᱤᱫᱴᱤᱡ ᱫᱚᱧ ᱤᱥᱤᱱ ᱟᱠᱟᱫᱼᱟ, ᱠᱟᱹᱨᱩᱭᱞᱟ ᱵᱷᱟᱡᱟ, ᱠᱟᱹᱨᱩᱭᱞᱟ ᱟᱨ ᱟᱹᱞᱩ᱾ ᱟᱫᱚ ᱚᱱᱟᱜᱮ ᱥᱟᱨᱤᱧ ᱢᱮᱛᱟᱭ ᱠᱟᱱ ᱛᱟᱦᱮᱱᱚᱜ, ᱱᱚᱣᱟ ᱟᱲᱟᱜ ᱥᱟᱞᱟ ᱦᱟᱛᱟᱲ ᱤᱧᱟᱹ ᱦᱩᱱᱟᱹᱝ᱾ ᱟᱨ ᱤᱱᱟᱹᱜ ᱛᱮ ᱤᱧ ᱮᱴᱟᱜᱟᱜ ᱠᱟᱹᱢᱤ ᱠᱚᱧ ᱧᱮᱞ ᱦᱟᱛᱟᱲ ᱦᱩᱱᱟᱹᱝ ᱢᱮᱛᱟᱭ ᱠᱟᱱᱟ᱾ ᱟᱫᱚ ᱟᱯᱮ ᱛᱤᱨᱮ ᱜᱚᱲᱚᱣᱟᱹᱧ ᱠᱟᱱᱟ, ᱴᱟᱭᱤᱢ ᱦᱩᱭ ᱠᱟᱛᱮ ᱱᱟᱦᱟᱜ ᱯᱟᱞᱮᱱ᱾ ᱱᱚᱜᱼᱚ ᱱᱚᱝᱠᱟ ᱛᱟᱵᱚᱱ᱾ ᱜᱟᱹᱫᱷᱟᱹᱨᱤ ᱟᱲᱟᱜ, ᱠᱟᱹᱨᱩᱭᱞᱟ ᱟᱹᱞᱩ ᱵᱷᱟᱡᱟ ᱟᱨ ᱵᱟᱥᱠᱮ ᱫᱟᱠᱟ ᱡᱚᱢ ᱦᱩᱭᱩᱜ ᱛᱟᱦᱮᱱᱟ᱾ ᱟᱨ ᱞᱟᱹᱭ ᱢᱮ ᱪᱮᱫ? ᱦᱮᱸ? ᱪᱮᱫ ᱤᱧ ᱞᱟᱹᱭᱟ? ᱱᱚᱜᱼᱚᱭ ᱱᱚᱝᱠᱟ ᱛᱟᱵᱚᱱ ᱪᱟᱹᱞᱩ ᱠᱷᱟᱹᱞᱤ ᱟᱠᱟᱱᱟ᱾ ᱤᱱᱟᱹᱜᱤᱧ ᱩᱭᱦᱟᱹᱨᱮᱜᱼᱟ, ᱟᱨ ᱛᱤᱱ ᱨᱤᱧ ᱦᱩᱭᱟ, ᱪᱮᱫ ᱤᱧ ᱨᱩᱢ ᱠᱚᱨᱮ ᱜᱮ ᱢᱮᱱᱟᱜ ᱵᱚᱱᱟ, ᱚᱠᱟ ᱥᱮᱫ ᱦᱚᱸ ᱵᱟᱵᱚᱱ ᱪᱟᱞᱟᱣ ᱟᱠᱟᱱᱟ᱾ ᱟᱨ ᱚᱠᱟ ᱥᱮᱫ ᱮᱢ ᱪᱟᱞᱟᱜᱼᱟ ᱱᱚᱣᱟ ᱥᱤᱛᱩᱝ ᱨᱮ? ᱥᱤᱛᱩᱝ ᱮᱜᱼᱟᱭ, ᱡᱟᱹᱯᱩᱫ ᱮᱜᱼᱟᱭ᱾ ᱪᱮᱫ ᱞᱮᱠᱟᱢ ᱦᱚᱲᱚ ᱠᱚᱪᱚᱜ ᱠᱟᱱᱟ, ᱚᱱᱟ ᱪᱤᱠᱟᱹᱧ ᱢᱮᱱᱟ᱾ ᱦᱮᱸ᱾ ᱛᱟᱞᱟᱝ ᱨᱤᱡᱟᱭᱤᱱ ᱠᱟᱜ ᱢᱮ, ᱵᱟᱭ ᱜᱟᱱᱚᱜᱼᱟ᱾ ᱱᱤᱭᱟᱹ ᱟᱨ ᱤᱨᱤᱞ ᱠᱩᱲᱤ ᱠᱚᱢᱟ ᱠᱚ ᱡᱟᱶᱟᱭ ᱪᱟᱵᱟᱭᱮᱱᱟ᱾ ᱱᱚᱣᱟ ᱵᱚᱠᱟ ᱫᱤᱵᱚᱥ, ᱫᱤᱵᱚᱥ ᱢᱟ ᱵᱟᱝᱟ, ᱱᱚᱣᱟ ᱮᱯᱨᱤᱞ ᱯᱷᱩᱞ, ᱮᱯᱨᱤᱞ ᱢᱟᱥ ᱢᱟ ᱵᱚᱠᱟ ᱵᱚᱸᱜᱟ ᱠᱚ ᱞᱟᱹᱭ ᱠᱚᱣᱟ᱾ ᱪᱮ ᱢᱟᱥᱚ ᱥᱟᱨᱟ ᱪᱮ ᱤᱱᱟᱹ ᱮᱯᱨᱤᱞ 1 ᱛᱟᱹᱨᱤᱠᱷ ᱜᱮᱠᱚ ᱞᱟᱹᱭᱟ? ᱢᱟᱱᱮ ᱱᱚᱣᱟ ᱮᱯᱨᱤᱞ ᱯᱷᱩᱞ ᱡᱟᱦᱟᱱᱟᱜ ᱠᱚᱠᱞᱚ ᱪᱟᱸᱫᱚ, ᱠᱚᱠᱞᱚ ᱵᱚᱸᱜᱟ᱾ ᱵᱚᱸᱜᱟ᱾ ᱱᱚᱣᱟ ᱪᱟᱵᱟ ᱞᱮᱱ ᱜᱮ ᱱᱟᱦᱟᱜ, ᱟᱫᱚ ᱮᱢ ᱠᱟᱜᱼᱟ᱾ ᱟᱫᱷᱟ ᱟᱠᱟᱱ ᱫᱚ᱾ ᱪᱟᱵᱟ ᱠᱟᱜ ᱢᱮ᱾ ᱦᱳᱭ᱾ ᱱᱚᱜᱼᱚ ᱱᱚᱝᱠᱟ ᱛᱟᱵᱚᱱ ᱤᱨᱤᱞ ᱠᱩᱲᱤ ᱠᱚᱠᱚ ᱛᱟᱦᱮᱱ ᱠᱷᱟᱱ ᱫᱚ ᱦᱩᱱᱟᱹᱝ, ᱩᱱᱠᱩ ᱢᱟᱠᱚ ᱡᱟᱶᱟᱭ ᱪᱟᱵᱟᱭᱮᱱᱟ, ᱮᱱᱠᱷᱟᱱ ᱪᱮᱫ ᱮᱢ ᱜᱚᱲᱚ ᱦᱚᱪᱚ ᱠᱚᱣᱟ? ᱵᱟᱭ ᱜᱟᱱᱚᱜ ᱠᱟᱱᱟ᱾ ᱛᱚ ᱱᱚᱜᱼᱚ ᱱᱚᱝᱠᱟ, ᱴᱷᱤᱠ ᱜᱮᱭᱟ, ᱱᱚᱰᱮ ᱠᱟᱹᱡ ᱟᱲᱟᱜ ᱵᱚᱱ ᱥᱟᱞᱟ ᱧᱚᱜ ᱞᱮᱜᱮ, ᱟᱨᱦᱚᱸ ᱢᱟᱲᱟᱝ ᱚᱠᱛᱚ ᱠᱚ ᱱᱟᱜ ᱦᱩᱭ ᱤᱫᱤᱜ ᱠᱟᱱᱟ᱾ ᱦᱩᱭ ᱠᱮᱜᱼᱟᱹᱧ, ᱟᱢ ᱵᱮᱱᱟᱣ ᱢᱮ᱾ ᱦᱩᱭ ᱠᱮᱜᱼᱟᱹᱧ ᱟᱲᱟᱜ ᱥᱟᱞᱟ ᱠᱚᱫᱚ᱾ ᱟᱢᱮᱢ ᱥᱟᱞᱟ ᱦᱤᱱᱛᱤ ᱰᱟᱹᱵᱽᱨᱟᱹ ᱧᱚᱜᱚᱜ ᱟᱢ ᱪᱮ? ᱦᱮᱸ? ᱰᱟᱹᱵᱽᱨᱟᱹᱜ ᱟᱹᱧ ᱦᱟᱸᱜ᱾ ᱦᱮᱸ? ᱟᱢᱮᱢ ᱥᱟᱞᱟᱭ ᱛᱮ ᱛᱤᱱᱨᱮᱧ ᱩᱛᱩᱭ ᱛᱮ ᱪᱮᱫ ᱤᱧ ᱪᱤᱠᱟᱹᱭᱟ? ᱤᱧ ᱦᱚᱸ ᱠᱟᱹᱢᱤ ᱨᱮᱜᱮ ᱢᱤᱱᱟᱹᱧ ᱫᱚ, ᱟᱨ ᱛᱤᱨᱤᱧ ᱥᱟᱞᱟᱭᱟ? ᱜᱚᱴᱟ ᱧᱤᱫᱟᱹ ᱰᱤᱭᱩᱴᱤ ᱠᱟᱛᱮ ᱤᱧ ᱦᱮᱡ ᱮᱱᱟ ᱛᱮᱦᱮᱧ ᱥᱮᱛᱟᱜ᱾ ᱦᱳᱭ᱾ ᱦᱮᱡ ᱠᱟᱛᱮ ᱟᱨᱦᱚᱸ ᱵᱟᱹᱧ ᱡᱟᱹᱯᱤᱫ ᱟᱠᱟᱫᱼᱟ᱾ ᱡᱚᱢ ᱵᱟᱲᱟ ᱠᱟᱛᱮ ᱱᱤᱛᱚᱝ ᱤᱧ ᱤᱥᱤᱱ ᱦᱚᱴᱚ ᱠᱟᱜ ᱠᱟᱱᱟ, ᱡᱚᱢ ᱵᱟᱲᱟ ᱠᱟᱛᱮ ᱟᱨ ᱟᱨᱟᱢ ᱥᱮ ᱡᱟᱹᱯᱤᱫ ᱠᱟᱜ ᱢᱮ᱾ ᱦᱮᱸ? ᱟᱨᱟᱢ ᱥᱮ ᱧᱤᱫᱟᱹ ᱡᱟᱦᱟᱸᱢ ᱡᱟᱹᱯᱤᱫᱟ ᱟᱨ ᱫᱤᱱ ᱵᱮᱲᱟᱢ ᱡᱟᱹᱯᱤᱫᱟ ᱟᱹᱰᱤ ᱛᱚᱯᱷᱟᱛ ᱜᱮᱭᱟ᱾ ᱛᱚᱯᱷᱟᱛ ᱜᱮ ᱫᱚ, ᱮᱱᱨᱮᱦᱚᱸ ᱛᱚᱢ ᱡᱟᱹᱯᱤᱫ ᱜᱮᱭᱟ᱾ ᱚ, ᱜᱮᱥ ᱪᱟᱵᱟᱜ ᱠᱟᱱᱟ ᱪᱮ? ᱦᱮᱸ? ᱜᱮᱥ᱾ ᱜᱮᱥ ᱪᱟᱵᱟᱜ ᱠᱟᱱᱟ? ᱦᱮᱸ᱾ ᱜᱮᱥ ᱟᱨ ᱢᱤᱫᱴᱤᱡ ᱛᱟᱦᱮᱸ ᱠᱟᱱ ᱫᱚ? ᱦᱮᱸ? ᱟᱨ ᱢᱤᱫᱴᱤᱡ᱾ ᱯᱮᱨᱮᱡ ᱚᱱᱟ ᱪᱟᱵᱟ ᱟᱠᱟᱱᱟ? ᱚᱱᱟ ᱦᱚᱸ ᱪᱟᱵᱟ ᱟᱠᱟᱱᱟ᱾ ᱦᱮᱸ? ᱪᱟᱵᱟ ᱟᱠᱟᱱᱟ᱾ ᱪᱟᱵᱟ ᱟᱠᱟᱱᱟ? ᱦᱮᱸ᱾ ᱚᱱᱟ ᱢᱤᱫᱴᱤᱡ ᱪᱟᱵᱟᱭᱮᱱᱟ ᱥᱟᱸᱜᱮ ᱥᱟᱝ ᱞᱟᱹᱭᱟ ᱛᱚᱵᱮ ᱛᱚ ᱦᱮᱴ ᱛᱟᱹᱨᱤᱠᱟ᱾ ᱜᱮᱥ 45 ᱫᱤᱱ ᱦᱚᱸ ᱵᱟᱝᱠᱷᱟᱱ ᱵᱟᱠᱚ ᱮᱢᱚᱜ ᱠᱟᱱᱟ᱾ ᱢᱟᱱᱮ ᱟᱞᱮ ᱞᱮ ᱛᱮᱭᱟᱨᱮᱜᱼᱟ ᱜᱮᱥ, ᱤᱱᱰᱤᱭᱟᱱ ᱜᱮᱥ, ᱱᱩᱠᱩ ᱠᱚ ᱟᱹᱠᱷᱨᱤᱧᱟ ᱜᱮᱥ, ᱮᱱ ᱨᱮᱦᱚᱸ ᱜᱮᱥ ᱚᱵᱷᱟᱵᱽ᱾ ᱟᱞᱮ ᱴᱷᱮᱱ ᱜᱮ ᱚᱵᱷᱟᱵᱽ ᱫᱚ ᱵᱟᱝ᱾ ᱧᱮᱞ ᱞᱮᱜᱤᱧ ᱜᱮᱥ ᱦᱟᱯᱮ ᱪᱟᱵᱟᱭᱮᱱᱟ ᱪᱮ ᱢᱮᱱᱟᱜ ᱜᱮᱭᱟ ᱜᱟᱛᱮ᱾ ᱟᱹᱰᱤ ᱢᱩᱥᱠᱤᱞ᱾ ᱵᱩᱠ ᱦᱩᱭᱩᱜᱼᱟ, ᱵᱩᱠ ᱯᱟᱲᱟᱜᱼᱟ, ᱵᱟᱝᱠᱷᱟᱱ ᱵᱟᱭ ᱜᱟᱱᱚᱜᱼᱟ᱾ ᱟᱫᱚ ᱦᱤᱴᱟᱨ ᱢᱮᱱᱟᱜᱼᱟ ᱮᱢᱟᱨᱡᱮᱱᱥᱤ ᱞᱟᱹᱜᱤᱫ᱾ ᱦᱤᱴᱟᱨ ᱢᱮᱱᱟᱜ ᱜᱮ ᱫᱚ, ᱟᱫᱚ ᱱᱚᱜᱼᱚ ᱱᱚᱝᱠᱟ ᱚᱱᱠᱟ ᱠᱚᱢ ᱴᱟᱭᱤᱢ ᱨᱮ ᱵᱟᱝ ᱦᱩᱭᱩᱜᱼᱟ, ᱮᱱᱮ ᱤᱱᱟᱹᱜᱮ᱾ ᱵᱟᱠᱷᱟᱱ ᱢᱟ ᱪᱮᱫ ᱦᱚᱸ ᱵᱟᱝ ᱠᱟᱱᱟ᱾ ᱦᱩᱭᱱᱟ ᱱᱚᱜᱼᱚᱭ᱾ ᱥᱟᱞᱟᱣ ᱦᱩᱭ ᱜᱚᱫ ᱠᱮᱜᱼᱟ᱾ ᱟᱨ ᱱᱚᱣᱟᱧ ᱟᱹᱨᱩᱵ ᱠᱟᱜᱼᱟᱹᱧ ᱟᱨ ᱞᱚᱜᱚᱱ ᱦᱩᱭᱩᱜᱼᱟ ᱱᱟᱦᱟᱜ ᱦᱩᱭ ᱫᱚ᱾ ᱞᱚᱜᱚᱱ ᱦᱩᱭᱩᱜᱼᱟ? ᱤᱥᱤᱱ ᱫᱚ᱾ ᱛᱚ ᱟᱨ ᱚᱱᱟ ᱡᱟᱦᱟᱸ ᱜᱤᱯᱷᱴ ᱠᱚ ᱮᱢ ᱟᱠᱟᱫ ᱢᱮ, ᱚᱱᱟ ᱵᱟᱢ ᱧᱮᱞ ᱦᱚᱪᱚ ᱞᱮᱫ ᱠᱚᱫᱚ, ᱦᱚᱞᱟ ᱞᱟᱝ ᱞᱟᱹᱭ ᱞᱮᱫᱼᱟ᱾ ᱦᱮᱸ? ᱨᱚᱵᱤᱵᱟᱨ᱾ ᱨᱚᱵᱤᱵᱟᱨ? ᱚ ᱦᱚᱸ, ᱚᱪᱚᱜ ᱯᱟᱲᱟᱜ ᱢᱟ ᱚᱱᱟ ᱜᱤᱯᱷᱴ ᱛᱟᱭ, ᱮᱱᱠᱷᱟᱱ ᱟᱨ ᱴᱟᱭᱤᱢ ᱵᱟᱹᱱᱩᱜᱼᱟ᱾ ᱨᱚᱵᱤᱵᱟᱨ ᱮ ᱢᱮᱱᱮᱫᱼᱟ᱾ ᱱᱚᱜᱼᱚ ᱱᱚᱰᱮ ᱛᱟᱵᱚᱱ ᱟᱹᱞᱩ ᱵᱷᱟᱡᱟ, ᱠᱟᱹᱨᱩᱭᱞᱟ ᱟᱹᱞᱩ ᱵᱷᱟᱡᱟ, ᱱᱚᱣᱟ ᱫᱚ ᱵᱟᱥᱠᱮ ᱫᱟᱠᱟ᱾ ᱱᱚᱜᱼᱚ ᱱᱚᱝᱠᱟ᱾ ᱟᱨ ᱱᱚᱛᱮ ᱨᱮ ᱪᱮᱫ ᱮᱢ ᱤᱭᱟᱹ ᱟᱠᱟᱫᱼᱟ? ᱦᱮᱸ? ᱥᱩᱡᱤ᱾ ᱥᱩᱡᱤ ᱩᱯᱚᱢᱟ᱾ ᱵᱤᱴ ᱤᱧ ᱞᱟᱜᱟᱣᱟ ᱢᱮᱱᱛᱮ ᱚᱱᱟ ᱠᱷᱟᱹᱛᱤᱨ ᱵᱟᱹᱧ ᱥᱟᱥᱟᱝ ᱞᱮᱫᱟ᱾ ᱱᱚᱜᱼᱚ ᱱᱚᱝᱠᱟ ᱠᱟᱛᱷᱟ᱾ ᱟᱨ ᱪᱮᱫ ᱮᱢ ᱢᱮᱱᱟ? ᱟᱨ ᱛᱟᱵᱚᱱ ᱡᱟᱦᱟᱸᱭ ᱠᱚ ᱯᱮ ᱠᱚᱢᱮᱱᱴᱮᱜᱼᱟ, ᱟᱹᱰᱤ ᱱᱟᱯᱟᱭ ᱱᱟᱯᱟᱭ ᱯᱮ ᱠᱚᱢᱮᱱᱴᱮᱜᱼᱟ, ᱚᱱᱟ ᱞᱟᱹᱜᱤᱫ ᱟᱯᱮ ᱠᱚᱦᱚᱸ ᱟᱹᱰᱤ ᱟᱭᱢᱟ ᱥᱟᱨᱦᱟᱣ᱾ ᱟᱨ ᱟᱯᱮᱭᱟᱜ ᱠᱚᱢᱮᱱᱴ ᱢᱟᱫᱽᱫᱷᱚᱢ ᱛᱮ ᱟᱹᱞᱤᱧ ᱦᱚᱸ ᱠᱟᱹᱡ ᱮᱱᱠᱟᱨᱮᱡᱽ ᱞᱤᱧ ᱧᱟᱢᱮᱜᱼᱟ ᱵᱷᱤᱰᱤᱭᱳ ᱵᱮᱱᱟᱣ ᱞᱟᱹᱜᱤᱫ᱾ ᱚᱱᱟ ᱟᱯᱮ ᱠᱚᱣᱟᱜ ᱠᱚᱢᱮᱱᱴ ᱨᱮ ᱨᱤᱯᱞᱟᱭ ᱛᱟᱵᱚᱱ ᱵᱟᱭ ᱜᱟᱱᱚᱜ ᱠᱟᱱᱟ, ᱤᱨᱚᱨ ᱮ ᱫᱮᱠᱷᱟᱣᱮᱜᱼᱟ, ᱚᱱᱟ ᱦᱤᱥᱟᱹᱵ ᱛᱮ ᱵᱟᱹᱞᱤᱧ ᱨᱤᱯᱞᱟᱭ ᱫᱟᱲᱮᱭᱟᱜ ᱠᱟᱱᱟ᱾ ᱛᱚ ᱡᱚᱛᱚ ᱦᱚᱲᱟᱜ ᱜᱮ ᱠᱚᱢᱮᱱᱴ ᱫᱚᱞᱤᱧ ᱯᱟᱲᱦᱟᱣᱮᱫ ᱜᱮᱭᱟ᱾ ᱛᱚ ᱨᱤᱯᱞᱟᱭ ᱡᱚᱦᱚᱜ ᱪᱮᱫ ᱞᱮᱠᱟᱨᱮ ᱤᱨᱚᱨ ᱦᱤᱡᱩᱜ ᱠᱟᱱᱟ, ᱚᱱᱟ ᱵᱟᱹᱞᱤᱧ ᱴᱷᱤᱠᱟᱹ ᱫᱟᱲᱮᱭᱟᱜ ᱠᱟᱱᱟ᱾ ᱛᱚ ᱱᱚᱛᱮ ᱨᱮ ᱢᱟᱰᱟᱢ ᱮ ᱰᱟᱹᱵᱽᱨᱟᱹ ᱦᱩᱭᱮᱱᱟ᱾ ᱨᱮᱰᱤ᱾ ᱚᱛᱟ ᱧᱚᱜᱚᱜ ᱠᱟᱱᱟ᱾ ᱥᱮᱱᱚᱜ ᱥᱮᱱᱚᱜ ᱛᱮ ᱱᱚᱣᱟ ᱠᱚᱫᱚ ᱡᱚᱛᱚ᱾ ᱚᱱᱟ ᱫᱚ ᱪᱮᱫ ᱠᱚ ᱤᱡ ᱠᱟᱱᱟ? ᱟᱪᱪᱷᱟ᱾ ᱩᱱ ᱫᱤᱱᱟᱜ ᱥᱮᱫᱟᱭᱟᱜ ᱜᱮ ᱞᱟᱜᱟᱜᱼᱟ᱾ ᱚ᱾ Fair Lovely, Fair and Lovely. ᱢᱟ ᱪᱤᱠᱟ ᱚᱱᱠᱟᱢ ᱮᱥᱮᱞᱚᱜ ᱠᱟᱱᱟ? ᱢᱟᱥᱮ᱾ ᱦᱮᱸ? ᱱᱚᱣᱟ ᱫᱚ ᱥᱮᱱᱚᱜ ᱥᱮᱱᱚᱜ ᱛᱮ ᱚᱱᱟ ᱜᱩᱸᱰᱟ ᱠᱚ ᱛᱟᱹᱯᱩᱜ ᱤᱧᱟ᱾ ᱠᱚᱭᱞᱟ ᱜᱩᱸᱰᱟᱹ ᱛᱮ ᱟᱨᱦᱚᱸ ᱦᱮᱸᱫᱮ ᱪᱟᱵᱟᱜᱼᱟ᱾ ᱱᱚᱣᱟ ᱡᱟᱭᱜᱟ ᱜᱮ ᱚᱱᱠᱟᱱᱟ, ᱠᱚᱭᱞᱟ ᱜᱩᱸᱰᱟᱹ ᱚᱴᱟᱝᱚᱜᱼᱟ᱾ ᱛᱚ ᱫᱟᱨᱮ, ᱫᱷᱤᱨᱤ, ᱱᱟᱹᱲᱤ, ᱢᱟᱹᱱᱢᱤ, ᱡᱤᱵᱽ ᱡᱤᱭᱟᱹᱞᱤ ᱡᱚᱛᱚ ᱠᱚ ᱦᱮᱸᱫᱮ ᱪᱟᱵᱟᱜᱼᱟ ᱱᱚᱣᱟ ᱮᱨᱤᱭᱟ ᱨᱮ᱾ ᱡᱟᱭᱜᱟ ᱜᱮ ᱚᱱᱠᱟᱱᱟ᱾ ᱡᱟᱭᱜᱟ ᱜᱮ ᱚᱱᱠᱟᱱᱟ᱾ ᱠᱚᱭᱞᱟ ᱤᱢᱯᱳᱨᱴ ᱮᱠᱥᱯᱳᱨᱴᱚᱜ ᱠᱟᱱᱟ ᱛᱚ, ᱮᱱᱠᱷᱟᱱ ᱚᱱᱟ ᱫᱷᱩᱲᱤ ᱠᱚ ᱚᱴᱟᱝᱚᱜᱼᱟ᱾ ᱛᱟᱨᱯᱚᱨᱮ ᱱᱚᱣᱟ ᱞᱳᱦᱟ ᱯᱟᱛᱷᱚᱨ ᱡᱟᱦᱟᱱᱟᱜ ᱢᱮᱬᱦᱮᱫ ᱫᱷᱤᱨᱤ, ᱚᱱᱟ ᱦᱚᱸ ᱤᱢᱯᱳᱨᱴ ᱮᱠᱥᱯᱳᱨᱴᱚᱜ ᱠᱟᱱᱟ ᱱᱚᱰᱮ ᱯᱟᱨᱟᱫᱤᱯ ᱯᱳᱨᱴ ᱨᱮ᱾ ᱮᱱᱠᱷᱟᱱ ᱚᱱᱟ ᱠᱚᱨᱮᱱᱟᱜ ᱫᱷᱩᱲᱤ ᱠᱚᱛᱮ ᱚᱵᱚᱥᱛᱟ ᱰᱷᱤᱞᱟ᱾ ᱛᱚ ᱛᱟᱵᱚᱱ ᱯᱩᱨᱟᱹᱢ ᱨᱮᱰᱤ ᱩᱛᱟᱹᱨ ᱮᱱᱟ? ᱱᱚᱝᱠᱟ ᱜᱤᱧ ᱪᱟᱞᱟᱜᱼᱟ᱾ ᱱᱚᱝᱠᱟ ᱜᱮᱢ ᱪᱟᱞᱟᱜᱼᱟ? ᱟᱪᱪᱷᱟ, ᱟᱹᱰᱤ ᱵᱮᱥ ᱞᱮᱠᱟ ᱦᱩᱸᱥᱤᱭᱟᱹᱨ ᱫᱷᱟᱨᱟ ᱪᱟᱞᱟᱜ ᱢᱮ᱾ ᱱᱚᱣᱟ ᱴᱨᱟᱠ ᱠᱚ ᱡᱚ ᱠᱚ ᱞᱟᱜᱟᱭᱮᱫᱼᱟ᱾ ᱦᱳᱭ᱾ ᱴᱷᱤᱠ ᱜᱮᱭᱟ, ᱫᱩ ᱩᱛᱩ ᱪᱚᱸᱫᱟ ᱧᱚᱜ ᱢᱮ᱾ ᱩᱛᱩ ᱫᱚᱧ ᱪᱚᱸᱫᱟ ᱫᱟᱲᱮᱭᱟᱜᱼᱟ ᱪᱮ ᱵᱟᱝ, ᱵᱟᱠᱷᱟᱱ ᱦᱟᱸᱜ ᱤᱭᱟᱹ ᱜᱮᱫ ᱜᱤᱧ ᱜᱮᱫ ᱦᱚᱴᱚ ᱠᱟᱜᱼᱟ ᱦᱟᱸᱜ ᱪᱚᱸᱫᱟ ᱠᱚ᱾ ᱛᱚᱵᱮ ᱫᱚ ᱟᱞᱚᱢ ᱜᱮᱫᱟ, ᱤᱧ ᱦᱟᱸᱜ ᱤᱧ ᱜᱮᱫᱟ᱾ ᱜᱮᱫᱟᱢ? ᱵᱟᱢ ᱪᱚᱸᱫᱟᱭ ᱠᱷᱟᱱ ᱪᱮᱫᱟᱜ ᱮᱢ ᱜᱮᱫᱟ? ᱦᱳᱭ ᱛᱚᱵᱮ᱾ ᱢᱟᱰᱟᱢ ᱮ ᱦᱚᱨᱚᱵᱚᱨᱚ ᱪᱟᱵᱟᱭᱮᱱᱟ᱾ ᱢᱩᱥᱠᱤᱞ ᱜᱮᱢ ᱵᱩᱡᱷᱟᱹᱣᱟ ᱱᱤᱛᱚᱝ ᱛᱮ᱾ ᱱᱚᱜᱼᱚᱭ ᱱᱟᱦᱟᱜ 8:15 ᱦᱩᱭ ᱜᱚᱫ ᱮᱱᱟ ᱴᱟᱭᱤᱢ᱾ ᱛᱚ ᱱᱚᱜᱼᱚ ᱱᱚᱝᱠᱟ ᱛᱟᱵᱚᱱ, ᱱᱚᱣᱟ ᱵᱷᱤᱰᱤᱭᱳ ᱵᱤᱥᱛᱤ ᱵᱟᱹᱞᱤᱧ ᱡᱤᱞᱤᱧᱮᱜᱼᱟ᱾ ᱡᱟᱦᱳ, ᱟᱯᱮ ᱠᱚᱯᱮ ᱧᱮᱞᱮᱫ ᱛᱟᱹᱞᱤᱧᱟ ᱟᱹᱞᱤᱧᱟᱜ ᱵᱷᱤᱰᱤᱭᱳ ᱟᱨ ᱯᱮ ᱥᱟᱯᱳᱨᱴᱮᱜᱼᱟ, ᱥᱟᱵᱥᱠᱨᱟᱭᱤᱵ ᱮᱜᱼᱟ ᱯᱮ, ᱞᱟᱭᱤᱠ ᱮᱜᱼᱟ ᱯᱮ, ᱚᱱᱟᱜᱮ ᱢᱟᱨᱟᱝ ᱠᱟᱛᱷᱟ ᱠᱟᱱᱟ᱾ ᱡᱟᱦᱟᱸ ᱛᱤᱱᱟᱹᱜ ᱞᱤᱧ ᱟᱥᱟ ᱟᱠᱟᱫ ᱟᱯᱮ ᱴᱷᱮᱱ ᱠᱷᱚᱱ, ᱚᱱᱟ ᱠᱷᱚᱱ ᱰᱷᱮᱨ, ᱪᱮᱫ ᱤᱧ ᱢᱮᱱᱟ, ᱥᱟᱯᱳᱨᱴ ᱯᱮ ᱮᱢᱚᱜ ᱠᱟᱱᱟ, ᱚᱱᱟᱜᱮ ᱟᱯᱮ ᱡᱚᱛᱚ ᱠᱚ ᱟᱹᱰᱤ ᱟᱭᱢᱟ ᱥᱟᱨᱦᱟᱣ᱾ ᱟᱨ ᱛᱟᱵᱚᱱ ᱟᱹᱞᱤᱧᱟᱜ ᱵᱞᱚᱜ ᱵᱷᱤᱰᱤᱭᱳ ᱢᱟ ᱱᱚᱜᱼᱚᱭ ᱱᱚᱝᱠᱟᱱ ᱜᱮᱭᱟ, ᱮᱴᱟᱜ ᱠᱨᱤᱭᱮᱴᱚᱨ ᱠᱚ ᱞᱮᱠᱟ ᱵᱟᱹᱞᱤᱧ ᱛᱮᱭᱟᱨ ᱫᱟᱲᱮᱭᱟᱜ ᱠᱟᱱᱟ᱾ ᱛᱚ ᱛᱮᱦᱮᱧᱟᱜ ᱵᱷᱤᱰᱤᱭᱳ ᱫᱚ ᱵᱤᱥᱛᱤ ᱵᱟᱝ ᱡᱤᱞᱤᱧ ᱠᱟᱛᱮᱫ ᱱᱚᱰᱮ ᱜᱮ ᱱᱟᱦᱟᱜ ᱵᱚᱱ ᱛᱷᱩᱠᱩᱢ ᱫᱚᱦᱚᱭᱟ᱾ ᱢᱩᱪᱟᱹᱫ ᱨᱮ ᱥᱟᱱᱟᱢ ᱠᱚ ᱵᱤᱫᱟᱹᱭ ᱡᱚᱦᱟᱨ᱾